ᱢᱟᱹᱥᱤ ᱵᱟᱹᱵᱩ, ᱦᱮᱸ? ᱮᱠᱵᱟᱨᱮ ᱪᱟᱞᱟᱣ᱾ ᱟᱞᱮᱭᱟᱜ ᱫᱚ ᱪᱟᱥᱵᱟᱥ ᱪᱮᱫ ᱦᱚᱸ ᱵᱟᱹᱱᱩᱜᱼᱟ᱾ ᱪᱟᱥᱵᱟᱥ ᱪᱮᱫ ᱦᱚᱸ ᱵᱟᱹᱱᱩᱜᱼᱟ᱾ ᱱᱤᱱᱟᱹᱜ ᱜᱟᱱ ᱞᱮ ᱵᱩᱥᱩᱵ ᱟᱠᱟᱜᱼᱟ᱾ ᱱᱤᱱᱟᱹᱜ ᱜᱟᱱ ᱞᱮ ᱵᱩᱥᱩᱵ ᱟᱠᱟᱜᱼᱟ᱾ ᱥᱮ ᱵᱟᱝᱟ? ᱮᱠᱵᱟᱨᱮ ᱪᱟᱞᱟᱣ᱾ ᱢᱤᱫ ᱫᱤᱱ ᱫᱚ ᱟᱞᱮ ᱚᱲᱟᱜ ᱢᱟ ᱦᱟᱹᱛᱤ ᱫᱚᱠᱚ ᱦᱮᱡ ᱟᱠᱟᱱᱟ᱾ ᱦᱟᱹᱛᱤ ᱫᱚ ᱟᱞᱮ ᱚᱲᱟᱜ ᱠᱚ ᱦᱮᱡ ᱟᱠᱟᱱᱟ, ᱠᱷᱟᱹᱞᱤ ᱚᱱᱟ ᱵᱩᱥᱩᱵ ᱠᱚ ᱫᱚᱦᱚ ᱞᱮᱫ ᱡᱚᱛᱚ ᱠᱚ ᱪᱷᱤᱛᱤ ᱵᱤᱛᱤ ᱪᱟᱵᱟ ᱟᱠᱟᱫ᱾ ᱥᱮᱠᱲᱟ ᱛᱮ ᱱᱚᱛᱮ ᱢᱮᱱᱟᱜᱼᱟ᱾ ᱮᱠᱵᱟᱨᱮ ᱪᱮᱫ ᱦᱚᱸ ᱵᱟᱠᱚ ᱧᱟᱢ ᱞᱮᱫ ᱠᱷᱟᱱ, ᱮᱠᱵᱟᱨᱮ ᱚᱲᱟᱜ ᱠᱚ ᱦᱟᱛᱣᱟᱭᱮᱫᱟ᱾ ᱚᱲᱟᱜ ᱠᱚ ᱦᱟᱛᱣᱟᱭᱮᱫᱟ᱾ ᱫᱩᱣᱟᱹᱨ ᱫᱚᱢ ᱡᱷᱤᱡ ᱟᱠᱟᱫ ᱯᱟᱞᱮ? ᱦᱮᱸ? ᱫᱩᱣᱟᱹᱨ ᱫᱚᱢ ᱡᱷᱤᱡ ᱟᱠᱟᱫ? ᱮᱭᱟ, ᱥᱤᱞᱯᱤᱧ ᱫᱚ ᱛᱟᱞᱮ ᱵᱟᱹᱱᱩᱜ ᱫᱚ, ᱠᱷᱟᱹᱞᱤ ᱡᱟᱸᱜᱟ ᱜᱮᱛᱤᱧ ᱥᱤᱞᱯᱤᱧ ᱞᱮᱠᱟ᱾ ᱛᱤᱱᱟᱹᱜ ᱪᱚᱯᱚᱞ ᱠᱟᱛᱮ ᱛᱮᱫᱚ ᱠᱷᱟᱹᱞᱤ ᱢᱟᱨᱮ ᱦᱟᱨᱢᱚᱱᱤ ᱞᱮᱠᱟᱧ ᱞᱟᱭᱚ ᱞᱟᱭᱚ ᱜᱮ᱾ ᱮᱠᱵᱟᱨᱮ ᱪᱟᱞᱟᱣ ᱜᱮᱭᱟ᱾ ᱵᱟᱨᱚ ᱵᱤᱫᱩ ᱦᱟᱹᱛᱤ ᱢᱟᱲᱟᱝ ᱫᱚ ᱪᱚᱴ ᱪᱚᱴᱮ ᱦᱟᱛᱣᱟᱭ᱾ ᱪᱚᱴ ᱪᱚᱴᱮ ᱦᱟᱛᱣᱟᱭ, ᱤᱧᱟᱹᱜ ᱠᱷᱮᱭᱟᱞ ᱫᱚ ᱵᱟᱝ ᱦᱟᱹᱛᱤ ᱠᱟᱱᱟᱭ ᱢᱮᱱᱛᱮ ᱫᱚ᱾ ᱪᱚᱴ ᱪᱚᱴᱮ ᱦᱟᱛᱣᱟᱭ, ᱪᱮᱫ ᱦᱚᱸ ᱵᱟᱭ ᱧᱟᱢ ᱞᱮᱜᱼᱟ᱾ ᱟᱨ ᱪᱮᱫ ᱮ ᱧᱟᱢᱟ? ᱚᱱᱟ ᱠᱚᱨᱮ ᱤᱠᱲᱤ ᱦᱚᱸ ᱛᱟᱦᱮᱱᱟ ᱛᱚᱵᱮ ᱛᱚ᱾ ᱡᱟᱦᱟᱸ ᱛᱟᱞᱟ ᱨᱮ ᱤᱱᱟᱹ ᱦᱤᱞᱳᱜ ᱛᱟᱦᱮᱱᱟ᱾ ᱦᱚᱸ᱾ ᱪᱚᱴ ᱪᱚᱴᱮ ᱦᱟᱛᱣᱟ ᱞᱮᱫ ᱠᱷᱟᱱ, ᱟᱨ ᱤᱧ ᱫᱚᱧ ᱵᱟᱲᱟᱭᱟ ᱢᱟᱹᱥᱤ ᱵᱟᱹᱵᱩ, ᱤᱧ ᱫᱚ ᱠᱷᱟᱹᱞᱤ ᱱᱚᱝᱠᱟ ᱛᱮᱜᱤᱧ ᱜᱤᱛᱤᱡᱼᱟ᱾ ᱱᱚᱝᱠᱟ ᱛᱮᱜᱮᱢ ᱤᱧ ᱫᱚ ᱫᱤᱱ ᱜᱮ ᱱᱚᱝᱠᱟ ᱛᱮᱜᱤᱧ ᱜᱤᱛᱤᱡᱼᱟ᱾ ᱱᱚᱝᱠᱟ ᱛᱮᱜᱮᱢ ᱜᱤᱛᱤᱡᱼᱟ? ᱦᱚᱸ᱾ ᱢᱟᱱᱮ ᱱᱚᱝᱠᱟ ᱥᱚᱡᱷᱮ ᱛᱮ᱾ ᱦᱚᱸ᱾ ᱮᱠᱵᱟᱨᱮ ᱪᱚᱴ ᱪᱚᱴᱮ ᱦᱟᱛᱣᱟᱭᱟ, ᱪᱮᱫ ᱦᱚᱸ ᱵᱟᱭ ᱧᱟᱢ ᱞᱮᱫ ᱠᱷᱟᱱ, ᱮᱠᱵᱟᱨᱮ ᱞᱟᱛᱟᱨ ᱥᱮᱫ ᱮ ᱦᱟᱛᱣᱟᱭᱟ᱾ ᱞᱟᱛᱟᱨ ᱥᱮᱫ ᱮ ᱦᱟᱛᱟᱣ ᱠᱷᱟᱱ ᱞᱟᱡ ᱨᱮ ᱯᱟᱪᱮ ᱜᱟᱹᱫᱩᱨ ᱵᱟᱡᱟᱣ ᱠᱮᱫᱤᱧᱟ᱾ ᱟᱨ ᱟᱪᱪᱷᱟ, ᱩᱱᱟᱹᱜ ᱠᱚᱪᱟ ᱨᱮ ᱟᱹᱞᱩ ᱫᱚ ᱵᱟᱯᱮ ᱧᱟᱢ ᱞᱮᱫ? ᱚᱱᱟ ᱫᱚ ᱟᱹᱰᱤ ᱡᱳᱨ ᱞᱮ ᱩᱛᱩ ᱪᱟᱵᱟ ᱟᱠᱟᱫ᱾ ᱚᱱᱟ ᱫᱚ ᱟᱹᱰᱤ ᱡᱳᱨ ᱞᱮ ᱩᱛᱩ ᱟᱠᱟᱫ ᱫᱚ᱾ ᱦᱳᱭ ᱛᱚ᱾ ᱞᱟᱡ ᱨᱮ ᱢᱟ ᱜᱟᱹᱫᱩᱨ ᱵᱟᱡᱟᱣ ᱠᱮᱫᱤᱧ ᱜᱮᱭᱟ᱾ ᱞᱟᱡ ᱨᱮᱭᱟᱜ ᱠᱷᱮᱭᱟᱞ ᱢᱟ ᱵᱟᱝᱟ ᱦᱟᱹᱛᱤ ᱠᱟᱱᱟᱭ ᱢᱮᱱᱛᱮ ᱢᱟ᱾ ᱞᱟᱡ ᱨᱮ ᱡᱟᱦᱟᱸ ᱞᱮᱠᱟ ᱜᱟᱹᱫᱩᱨ ᱵᱟᱡᱟᱣ ᱜᱮ ᱱᱚᱝᱠᱟ ᱱᱚᱝᱠᱟᱭ ᱜᱮ᱾ ᱤᱧ ᱫᱚᱧ ᱠᱷᱮᱪᱲᱟᱭᱮᱱᱟ᱾ ᱱᱚᱝᱠᱟ ᱠᱟᱱᱟ, ᱩᱱᱤ ᱞᱟᱹᱭᱟ, "ᱤᱧ ᱫᱚ ᱜᱮ ᱜᱟᱹᱫᱩᱨ ᱤᱧ ᱠᱟᱱᱟᱭ᱾" ᱦᱳᱭ᱾ ᱱᱚᱝᱠᱟ ᱦᱟᱱᱛᱮ ᱢᱮ ᱪᱤᱠᱟ ᱛᱮᱫᱚ ᱱᱚᱛᱮᱭᱟ, ᱠᱮᱴᱮᱡ ᱧᱮᱞ ᱪᱮᱫ ᱞᱮᱠᱟᱢ ᱵᱩᱡᱷᱟᱹᱣ ᱮᱫᱟ? ᱚᱱᱟ ᱢᱟ ᱠᱚᱭᱚᱜ ᱢᱮ᱾ ᱚᱱᱟ ᱢᱟ ᱠᱚᱭᱚᱜ ᱢᱮ, ᱪᱤᱠᱟ ᱛᱮᱫᱚ ᱜᱟᱹᱫᱩᱨ ᱠᱟᱱᱟ᱾ ᱵᱟᱨᱮ ᱯᱟᱥᱴᱟ ᱠᱟᱱᱟ᱾ ᱦᱟᱱᱛᱮ ᱢᱮ ᱪᱮᱛᱟᱱ ᱛᱤᱧ ᱡᱚᱢ ᱱᱚᱛᱮ᱾ ᱠᱮᱴᱮᱡ ᱧᱮᱞ ᱪᱮᱫ ᱞᱮᱠᱟᱢ ᱵᱩᱡᱷᱟᱹᱣ ᱮᱫᱟ? ᱦᱮᱸ, ᱢᱟᱥᱮ ᱫᱚᱦᱲᱟ ᱱᱚᱛᱮ ᱢᱮ᱾ ᱢᱟᱥᱮ ᱫᱚᱦᱲᱟ ᱱᱚᱛᱮ ᱢᱮ, ᱵᱟᱞᱟᱝ ᱥᱟᱵ ᱨᱟᱠᱟᱵ ᱞᱮᱠᱷᱟᱱ ᱮᱵᱚᱨ ᱛᱤᱨᱤᱧ ᱱᱚᱝᱠᱟ ᱟᱠᱟᱫᱼᱟ᱾ ᱦᱳᱭ, ᱢᱮᱱᱟᱹᱧ ᱯᱮᱴᱮᱡ ᱜᱮᱭᱟᱹᱧ ᱤᱧ ᱫᱚ᱾ ᱤᱧ ᱢᱟ ᱦᱟᱹᱛᱤ ᱢᱟ ᱵᱟᱹᱧ ᱠᱷᱮᱭᱟᱞ ᱠᱟᱫᱟ᱾ ᱮᱵᱚᱨ ᱛᱤᱨᱤᱧ ᱱᱚᱝᱠᱟ ᱟᱠᱟᱫᱼᱟ᱾ ᱩᱱᱤ ᱦᱟᱹᱛᱤ ᱦᱚᱸ ᱯᱟᱞᱮ ᱱᱚᱝᱠᱟ ᱵᱟᱲᱟᱭᱮᱫᱼᱟᱭ᱾ ᱱᱚᱝᱠᱟ ᱵᱟᱲᱟᱭᱮᱫ ᱠᱷᱟᱱ ᱱᱚᱝᱠᱟᱧ ᱥᱟᱵ ᱠᱟᱜ ᱠᱟᱱᱟ᱾ ᱱᱚᱝᱠᱟᱧ ᱥᱟᱵ ᱠᱮᱫ ᱠᱷᱟᱱ ᱢᱮᱱᱟᱹᱧ, ᱪᱮᱫ ᱠᱟᱱᱟ ᱟᱹᱰᱤ ᱞᱟᱹᱵᱤᱫ᱾ ᱱᱚᱝᱠᱟ ᱤᱧ ᱫᱩᱧ ᱯᱟᱞᱮ ᱤᱧ ᱵᱟᱹᱦᱩᱣᱟᱜ ᱜᱮ᱾ ᱱᱚᱝᱠᱟ ᱤᱧ ᱢᱮᱱᱟ, ᱪᱮᱫ ᱠᱟᱱᱟ ᱭᱟ ᱟᱹᱰᱤ ᱞᱟᱹᱵᱤᱫ᱾ ᱟᱨ ᱤᱧ ᱵᱟᱹᱦᱩ ᱵᱟᱭ ᱨᱚᱲ ᱠᱟᱱᱟ᱾ ᱟᱨ ᱤᱧ ᱢᱮᱱᱟ, ᱪᱮᱫ ᱠᱟᱱᱟ ᱭᱟ? ᱵᱟᱭ ᱨᱚᱲ ᱠᱟᱱᱟ ᱭᱟ᱾ ᱟᱫᱚᱧ ᱩᱭᱦᱟᱹᱨ ᱠᱮᱜᱼᱟ, ᱚᱦᱚ, ᱤᱧ ᱵᱟᱹᱦᱩᱣᱟᱜ ᱞᱩᱴᱤ ᱜᱮᱭᱟ᱾ ᱱᱚᱝᱠᱟᱧ ᱦᱟᱛᱟᱣᱟ, ᱟᱹᱰᱤ ᱵᱚᱧ ᱵᱚᱧᱤᱧ ᱵᱩᱡᱷᱟᱹᱣ ᱠᱮᱫᱟ᱾ ᱢᱮᱱᱫᱟᱹᱧ, ᱪᱮᱫ ᱠᱟᱱ ᱛᱟᱭᱟ ᱭᱟ? ᱦᱮᱸ, ᱱᱟᱛᱮᱧ ᱥᱟᱵᱮ, ᱢᱤᱫ ᱥᱟᱵ ᱜᱟᱱ ᱦᱩᱭᱩᱜ ᱠᱟᱱᱟ᱾ ᱱᱟᱛᱮᱧ ᱪᱟᱯᱚᱨ ᱠᱟᱫᱟ, ᱱᱟᱛᱮ ᱢᱟ ᱢᱚᱴᱟ ᱤᱫᱤᱜ ᱠᱟᱱ ᱜᱮᱭᱟ᱾ ᱮ ᱵᱟᱵᱟ ᱨᱮ, ᱢᱮᱱᱫᱟᱹᱧ ᱦᱟᱹᱛᱤ ᱠᱟᱱᱟ᱾ ᱛᱚᱵᱮ ᱮᱱᱟᱧ ᱴᱷᱤᱠᱟᱹ ᱟᱠᱟᱫ ᱦᱟᱹᱛᱤ ᱠᱟᱱᱟ ᱢᱮᱱᱛᱮ᱾ ᱤᱧ ᱟᱨ ᱤᱧ ᱨᱮᱱ ᱦᱚᱯᱚᱱ ᱮᱨᱟ ᱡᱚᱛᱚ ᱵᱷᱤᱛᱟᱹᱨ ᱞᱮ ᱫᱟᱹᱲ ᱵᱚᱞᱚᱭᱮᱱᱟ᱾ ᱟᱨ ᱤᱧ ᱵᱟᱹᱦᱩ ᱫᱚᱞᱮ ᱠᱚᱭᱚᱜ ᱟᱠᱟᱫᱮᱭᱟ᱾ ᱮᱠᱵᱟᱨᱮ ᱱᱚᱝᱠᱟᱭᱮᱫᱼᱟ᱾ ᱤᱧ ᱵᱟᱹᱦᱩᱧ ᱠᱚᱭᱚᱜ ᱟᱠᱟᱫᱮᱭᱟ ᱟᱨᱤᱧ ᱱᱚᱝᱠᱟᱭᱮᱫᱼᱟ᱾ ᱱᱚᱝᱠᱟᱭᱮᱫᱼᱟᱹᱧ᱾ ᱜᱚᱡ ᱫᱚ ᱵᱟᱝᱟ, ᱮ ᱦᱟᱹᱛᱤ ᱥᱟᱦᱟᱜ ᱢᱮ, ᱮ ᱦᱟᱹᱛᱤ ᱥᱟᱦᱟᱜ ᱢᱮ᱾ ᱵᱟᱝᱟ᱾ ᱮᱵᱟᱨ ᱡᱟᱦᱟᱸ ᱞᱮᱠᱟ ᱤᱧ ᱵᱟᱹᱦᱩᱭ ᱦᱟᱛᱣᱟ ᱵᱟᱡᱟᱣ ᱠᱮᱫᱮᱭᱟ, ᱡᱟᱦᱟᱸ ᱞᱮᱠᱟ ᱤᱧ ᱵᱟᱹᱦᱩᱭ ᱦᱟᱛᱣᱟ ᱵᱟᱡᱟᱣ ᱠᱮᱫᱟ, ᱫᱩᱣᱟᱹᱨ ᱥᱮᱫ ᱨᱮ ᱫᱟᱹᱲ ᱚᱰᱚᱠ ᱜᱚᱫᱟ ᱢᱮᱱᱛᱮ ᱫᱩᱣᱟᱹᱨ ᱨᱮᱢᱟ ᱦᱟᱹᱛᱤ᱾ ᱯᱟᱹᱪᱷᱞᱟᱹ ᱥᱮᱫ ᱨᱮ ᱫᱟᱹᱲ ᱵᱚᱞᱚ ᱜᱚᱫᱟ ᱢᱮᱱᱛᱮ ᱰᱩᱝᱨᱤ ᱴᱷᱮᱞᱟᱣ ᱨᱩᱣᱟᱹᱲ ᱠᱮᱫᱮᱭᱟ᱾ ᱟᱞᱚᱢ ᱵᱚᱞᱚᱱᱟ, ᱟᱞᱚᱢ ᱵᱚᱞᱚᱱᱟ, ᱟᱢᱮᱢ ᱵᱚᱞᱚ ᱠᱷᱟᱱ ᱟᱞᱮ ᱨᱮᱱ ᱵᱚᱸᱜᱟ ᱵᱩᱨᱩ ᱠᱚ ᱟᱹᱲᱤᱥᱚᱜᱼᱟ᱾ ᱦᱟᱱᱛᱮ ᱢᱮ, ᱦᱟᱱᱛᱮ ᱢᱮ᱾ ᱦᱟᱹᱛᱤ ᱦᱟᱱᱛᱮ ᱠᱷᱚᱱᱮ ᱦᱟᱛᱣᱟᱭ ᱠᱟᱱᱟ, ᱤᱧ ᱱᱚᱛᱮ ᱠᱷᱚᱱᱤᱧ ᱴᱷᱮᱞᱟᱣᱮ ᱠᱟᱱᱟ᱾ ᱵᱟᱹᱧ ᱥᱟᱢᱵᱲᱟᱣ ᱞᱮᱫᱮᱭᱟ᱾ ᱦᱟᱹᱲᱩᱭ ᱠᱩᱲᱤ ᱫᱟᱲᱮ, ᱡᱟᱦᱟᱸ ᱞᱮᱠᱟ ᱤᱧ ᱵᱟᱹᱦᱩ ᱯᱟᱹᱪᱷᱞᱟᱹ ᱛᱮ ᱫᱟᱹᱲ ᱵᱚᱞᱚᱭᱮᱱᱟ, ᱟᱨ ᱵᱚᱸᱜᱟ ᱵᱩᱨᱩ ᱥᱤᱫᱷᱟᱹ ᱠᱚ ᱫᱟᱹᱲ ᱚᱰᱚᱠ ᱮᱱᱟ᱾ ᱢᱮᱱᱠᱷᱟᱱ ᱤᱧ ᱢᱮᱱᱟ, ᱡᱚᱦᱟᱨ ᱪᱟᱸᱫᱚ ᱵᱚᱸᱜᱟ, ᱡᱚᱦᱟᱨ ᱪᱟᱸᱫᱚ ᱵᱚᱸᱜᱟ, ᱪᱷᱟᱹᱲᱩ ᱠᱩᱲᱤᱧ ᱵᱟᱹᱦᱩ ᱟᱱᱟ ᱢᱮᱱᱛᱮ ᱤᱧᱟᱹᱜ ᱡᱤᱵᱚᱱ ᱛᱟᱦᱮᱸᱭᱮᱱᱟ᱾ ᱰᱟᱺᱜᱩᱣᱟᱹ ᱠᱩᱲᱤ ᱛᱟᱱᱟᱧ ᱵᱟᱹᱦᱩ ᱞᱮᱠᱷᱟᱱ ᱤᱧᱤᱧ ᱜᱚᱡ ᱜᱤᱰᱤ ᱠᱚᱜᱼᱟ᱾ ᱚᱱᱟ ᱞᱟᱹᱜᱤᱫ ᱢᱮᱱᱟ ᱠᱚᱲᱟ, ᱱᱚᱣᱟ ᱮᱨᱤᱭᱟ ᱠᱚᱨᱮ ᱡᱩᱫᱤ ᱦᱟᱹᱛᱤ ᱠᱚ ᱛᱟᱦᱮᱸ ᱠᱷᱟᱱ ᱪᱷᱟᱹᱲᱩ ᱠᱩᱲᱤᱭᱟ ᱵᱟᱹᱦᱩ ᱠᱚᱯᱮᱭᱟ᱾ ᱟᱨ ᱛᱟᱵᱚ ᱡᱟᱦᱟᱸ ᱠᱚ ᱰᱟᱺᱜᱩᱣᱟᱹ ᱠᱚ ᱟᱹᱜᱩ ᱟᱠᱟᱫ ᱠᱚᱣᱟ, ᱩᱱᱠᱩ ᱡᱚᱛᱚ ᱵᱟᱝ, ᱵᱟᱹᱜᱤ ᱫᱚ ᱦᱩᱭᱩᱜ ᱠᱟᱱᱟ᱾ ᱟᱨ ᱠᱚ ᱪᱷᱟᱹᱲᱩ ᱞᱮᱱᱠᱷᱟᱱ ᱫᱚ ᱟᱨ ᱠᱚ ᱨᱩᱣᱟᱹᱲ ᱠᱚᱣᱟ᱾ ᱟᱹᱰᱤ ᱜᱮᱢ ᱵᱟᱲᱟᱭᱟ ᱢᱟᱱᱥᱤᱝ ᱵᱟᱹᱵᱩ, ᱟᱞᱮ ᱫᱚ ᱠᱷᱩᱵ ᱨᱮᱸᱜᱮᱡ ᱦᱚᱲ ᱠᱟᱱᱟ᱾ ᱤᱧ ᱫᱚ ᱠᱷᱩᱵ ᱨᱮᱸᱜᱮᱡ ᱦᱚᱲ ᱠᱟᱹᱱᱟᱹᱧ᱾ ᱛᱮᱦᱮᱧ ᱦᱚᱸ ᱯᱟᱞᱮ ᱨᱮᱸᱜᱮᱡ ᱜᱮ ᱢᱮᱱᱟᱜ ᱠᱚᱣᱟ᱾ ᱵᱟᱝᱟ, ᱛᱮᱦᱮᱧ ᱫᱚᱧ ᱡᱚᱢ ᱧᱩ᱾ ᱮᱠᱵᱟᱨᱮ ᱛᱟᱞᱟᱝ᱾ ᱟᱞᱮ ᱫᱚ ᱥᱟᱨᱡᱚᱢ ᱥᱟᱠᱟᱢ ᱦᱮᱡ ᱠᱟᱛᱮ ᱞᱮ ᱟᱹᱥᱩᱞᱚᱜ ᱠᱟᱱᱟ᱾ ᱟᱪᱪᱷᱟ, ᱟᱪᱪᱷᱟ᱾ ᱤᱧ ᱪᱟᱞᱟᱣ ᱠᱟᱛᱮ ᱤᱧ ᱦᱚᱯᱚᱱ ᱮᱨᱟ ᱪᱟᱞᱟᱣ ᱠᱟᱛᱮ ᱴᱚᱞᱟ ᱨᱮ ᱯᱮᱭᱟ ᱠᱩᱲᱤ ᱜᱤᱫᱽᱨᱟᱹ ᱜᱮᱞᱮ ᱪᱟᱞᱟᱣ ᱟᱠᱟᱱᱟ᱾ ᱡᱚᱛᱚ ᱨᱮ ᱢᱚᱬᱮ ᱦᱚᱲ ᱯᱮ ᱪᱟᱞᱟᱣ ᱡᱚᱛᱚ ᱨᱮ ᱢᱚᱬᱮ ᱦᱚᱲ ᱞᱮ ᱪᱟᱞᱟᱣ ᱟᱠᱟᱱᱟ᱾ ᱟᱪᱪᱷᱟ᱾ ᱵᱟᱨᱚ ᱵᱤᱫ ᱦᱚᱲ ᱦᱟᱹᱛᱤ ᱵᱟᱝ ᱫᱚ ᱩᱱᱤ ᱛᱮ ᱵᱟᱝ ᱫᱚ ᱮᱴᱟᱜ ᱮᱴᱟᱜ ᱰᱷᱮᱨᱚᱜ ᱛᱮᱫᱚ ᱵᱟᱭ ᱫᱟᱯᱟᱞ ᱮᱥᱮᱫ ᱟᱠᱟᱱᱟ᱾ ᱟᱫᱚ ᱤᱧ, ᱮ ᱵᱤᱴᱤ, ᱮ ᱵᱤᱴᱤ, ᱟᱭᱳ ᱫᱮᱞᱟ, ᱥᱟᱠᱟᱢ ᱵᱚ ᱦᱮᱡ ᱟᱹᱜᱩᱭᱟ᱾ ᱦᱮᱸ, ᱚᱱᱠᱟᱭ ᱜᱮ᱾ ᱦᱳᱭ, ᱦᱳᱭ᱾ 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 ᱦᱳᱭ, ᱟᱫᱚᱧ ᱢᱮᱛᱟᱭ ᱠᱟᱱᱟ, ᱫᱮᱞᱟ ᱥᱟᱠᱟᱢ ᱦᱮᱡ ᱫᱮᱞᱟ ᱥᱟᱠᱟᱢ ᱦᱮᱡ ᱵᱚ ᱪᱟᱞᱟᱜᱼᱟ ᱛᱚᱵᱮ᱾ ᱮᱠᱵᱟᱨᱮ ᱥᱟᱠᱟᱢ ᱞᱮ ᱦᱮᱡᱮᱜᱼᱟ᱾ ᱚᱠᱚᱭ ᱥᱮ ᱦᱚᱦᱚ ᱟᱠᱟᱫ? ᱟᱫᱚ ᱦᱟᱹᱛᱤ ᱫᱟᱯᱟᱞ ᱮᱥᱮᱫ ᱟᱠᱟᱱᱟ ᱢᱮᱱᱛᱮ ᱚᱠᱚᱭ ᱵᱟᱲᱟᱭ ᱠᱟᱱᱟ? ᱥᱟᱠᱟᱢ ᱞᱮ ᱦᱮᱡᱟ, ᱵᱚᱨᱟ ᱞᱮ ᱥᱟᱢᱵᱟᱭᱟ, ᱥᱟᱠᱟᱢ ᱞᱮ ᱦᱮᱡᱟ, ᱵᱚᱨᱟ ᱞᱮ ᱥᱟᱢᱵᱟᱭᱟ᱾ ᱚᱠᱟ ᱞᱮᱠᱟ ᱦᱟᱹᱛᱤ ᱫᱚ ᱵᱩᱡᱷᱟᱹᱣ ᱛᱟᱵᱚ ᱩᱴᱩᱴᱩᱭᱟ ᱛᱤᱸᱜᱩᱭᱮᱱ ᱫᱚ ᱭᱟ᱾ ᱮᱵᱟᱨ ᱱᱚᱝᱠᱟ ᱞᱮ ᱫᱟᱹᱲ ᱠᱮᱜᱼᱟ᱾ ᱵᱟᱝᱟ ᱫᱚ ᱵᱟᱠᱚ ᱯᱮᱴ ᱟᱠᱟᱱ ᱫᱚ᱾ ᱮᱠᱵᱟᱨ ᱠᱚᱭᱚᱜ ᱨᱩᱣᱟᱹᱲ ᱞᱮᱱ ᱠᱚᱣᱟ, ᱤᱧ ᱨᱮᱱ ᱦᱚᱯᱚᱱ ᱮᱨᱟ ᱢᱟ ᱴᱚᱨᱚᱰᱟᱝ ᱞᱮᱠᱟ ᱠᱚ ᱜᱤᱛᱤᱡ ᱟᱠᱟᱱ ᱛᱟᱦᱮᱸᱫ᱾ ᱤᱱᱟᱹ ᱠᱟᱹᱧ ᱢᱮ, ᱮ ᱦᱟᱹᱛᱤ, ᱟᱞᱚᱢ ᱜᱚᱡ ᱠᱚᱣᱟ᱾ ᱚᱱᱟ ᱡᱩᱫᱤ ᱜᱚᱜᱚᱡ ᱠᱟᱱ ᱠᱷᱟᱱ ᱤᱧ ᱜᱚᱡᱤᱧ ᱢᱮ, ᱱᱩᱠᱩ ᱫᱚᱠᱚ ᱰᱟᱺᱜᱩᱣᱟᱹ ᱠᱩᱲᱤ ᱠᱟᱱᱟ᱾ ᱚᱱᱟ ᱠᱚᱧ ᱢᱮᱱᱟ᱾ ᱤᱱᱟᱹ ᱠᱷᱟᱱ ᱜᱮ ᱵᱟᱨᱚ ᱵᱤᱫᱷᱣᱟ ᱦᱟᱹᱛᱤ ᱠᱷᱟᱹᱞᱤ ᱨᱟᱜ ᱠᱮᱜᱼᱟ, ᱨᱟᱹᱯᱩᱫ ᱜᱚᱫ ᱠᱟᱱᱟ, ᱤᱝᱞᱤᱥ ᱛᱮ ᱢᱮᱛᱟᱜ ᱠᱟᱱᱟ᱾ ᱨᱟᱜ ᱠᱮᱜᱼᱟ, ᱨᱟᱹᱯᱩᱫ ᱜᱚᱫ ᱠᱟᱱᱟ, ᱢᱮᱱᱟ ᱯᱷᱚᱨ᱾ ᱯᱷᱚᱨ ᱢᱮᱱ ᱠᱮᱫ ᱛᱮ ᱩᱭᱦᱟᱹᱨ ᱜᱚᱫ ᱠᱮᱜᱼᱟ, ᱟᱞᱮ ᱢᱟ ᱯᱷᱟᱭᱤᱵ ᱡᱚᱱ ᱞᱮ ᱪᱟᱞᱟᱣ ᱟᱠᱟᱱᱟ᱾ ᱩᱭᱦᱟᱹᱨ ᱜᱚᱫ ᱠᱮᱜᱼᱟ, ᱯᱩᱱ ᱦᱚᱲ ᱫᱚ ᱚᱲᱟᱜ ᱨᱩᱣᱟᱹᱲ ᱯᱮ, ᱢᱤᱫ ᱦᱚᱲ ᱫᱚᱧ ᱜᱚᱡᱮ ᱛᱟᱯᱮᱭᱟ᱾ ᱮ ᱥᱳᱱᱟ ᱵᱟᱹᱵᱩ, ᱢᱟ ᱦᱤᱡᱩᱜ ᱢᱮ, ᱵᱟᱠᱷᱟᱱ ᱟᱹᱞᱤᱧ ᱫᱚᱞᱤᱧ ᱟᱸᱜᱟᱭᱟ᱾ ᱟᱫᱚ ᱢᱟᱥᱮ ᱵᱟᱹᱵᱩ, ᱢᱤᱫᱴᱤᱡ ᱨᱟᱦᱟ ᱛᱮᱞᱟᱝ ᱟᱹᱛᱤᱧᱟ᱾ ᱟᱪᱪᱷᱟ, ᱴᱷᱤᱠ ᱜᱮᱭᱟ᱾ ᱦᱮᱸ, ᱢᱟᱨᱟᱝ ᱵᱩᱨᱩ᱾ ᱟᱫᱚ ᱟᱹᱞᱤᱧ ᱢᱤᱫᱴᱤᱡ ᱨᱟᱦᱟ ᱛᱮᱞᱤᱧ ᱟᱹᱛᱤᱧ ᱧᱚᱜᱟ᱾ ᱦᱳᱭ, ᱪᱮᱦᱨᱟ ᱫᱷᱟᱨᱟ᱾ ᱟᱫᱚ ᱢᱟᱥᱮ ᱵᱟᱹᱵᱩ, ᱟᱨ ᱢᱤᱫᱴᱤᱡ ᱞᱟᱝ ᱥᱮᱨᱮᱧᱟ, ᱟᱨ ᱚᱱᱟ ᱛᱟᱭᱚᱢ ᱛᱮ ᱥᱩᱱᱟ ᱜᱚᱢᱠᱮ ᱟᱨᱦᱚᱸ ᱠᱟᱹᱦᱱᱤ ᱞᱟᱹᱭᱟᱭ, ᱦᱳᱭ, ᱦᱳᱭ᱾ ᱟᱨ ᱱᱚᱣᱟ ᱠᱷᱚᱱ ᱛᱟᱭᱚᱢ ᱫᱷᱟᱨᱟ ᱫᱚᱞᱟᱝ ᱥᱟᱨᱮᱡ ᱠᱟᱜᱼᱟ᱾ ᱥᱟᱨᱮᱡ ᱠᱟᱜᱼᱟ, ᱵᱮᱥ ᱫᱷᱟᱨᱟ ᱞᱟᱹᱭᱟ᱾ ᱚᱠᱚᱭᱟᱜ ᱫᱚ ᱪᱟᱯᱲᱟ ᱵᱷᱩᱜᱟᱹ, ᱚᱠᱚᱭᱟᱜ ᱫᱚ ᱜᱩᱞᱟᱹ ᱵᱷᱩᱜᱟᱹ, ᱚᱠᱚᱭᱟᱜ ᱫᱚ ᱵᱷᱩᱜᱟᱹ ᱠᱚᱫᱚ ᱵᱟᱹᱱᱩᱜ ᱟᱱᱟ᱾ ᱚᱠᱚᱭᱟᱜ ᱫᱚ ᱵᱷᱩᱜᱟᱹ ᱠᱚᱫᱚ ᱵᱟᱹᱱᱩᱜ ᱟᱱᱟ᱾ ᱚᱠᱚᱭᱟᱜ ᱫᱚ ᱪᱟᱯᱲᱟ ᱵᱷᱩᱜᱟᱹ, ᱚᱠᱚᱭᱟᱜ ᱫᱚ ᱜᱩᱞᱟᱹ ᱵᱷᱩᱜᱟᱹ, ᱚᱠᱚᱭᱟᱜ ᱫᱚ ᱵᱷᱩᱜᱟᱹ ᱠᱚᱫᱚ ᱵᱟᱹᱱᱩᱜ ᱟᱱᱟ᱾ ᱚᱠᱚᱭᱟᱜ ᱫᱚ ᱵᱷᱩᱜᱟᱹ ᱠᱚᱫᱚ ᱵᱟᱹᱱᱩᱜ ᱟᱱᱟ᱾ ᱠᱟᱴᱠᱚᱢ ᱪᱟᱯᱲᱟ ᱵᱷᱩᱜᱟᱹ, ᱠᱩᱪᱞᱟᱹ ᱵᱷᱩᱜᱟᱹ, ᱜᱩᱞᱟᱹ ᱵᱷᱩᱜᱟᱹ, ᱟᱵᱚᱣᱟᱜ ᱵᱷᱩᱜᱟᱹ᱾ ᱵᱩᱡᱷᱟᱹᱣ ᱠᱚᱫᱚ ᱵᱟᱹᱱᱩᱜᱼᱟ᱾ ᱵᱩᱡᱷᱟᱹᱣ ᱠᱚᱫᱚ ᱵᱟᱹᱱᱩᱜᱼᱟ᱾ ᱚᱠᱚᱭᱟᱜ ᱫᱚ ᱥᱩᱠ ᱜᱟᱱᱚᱜ, ᱚᱠᱚᱭᱟᱜ ᱫᱚ ᱴᱩᱴᱩᱡ ᱜᱟᱱᱚᱜ, ᱚᱠᱚᱭᱟᱜ ᱫᱚ ᱴᱩᱴᱩᱡ ᱵᱟᱭ ᱜᱟᱱᱚᱜ᱾ ᱚᱠᱚᱭᱟᱜ ᱫᱚ ᱴᱩᱴᱩᱡ ᱵᱟᱭ ᱜᱟᱱᱚᱜᱼᱟ᱾ ᱠᱟᱴᱟ ᱵᱚᱸᱜᱟ ᱠᱚ ᱜᱟᱱᱚᱜ, ᱠᱩᱪᱞᱟ ᱵᱚᱸᱜᱟ ᱠᱚ ᱜᱟᱱᱚᱜ, ᱢᱩᱭᱩ ᱵᱚᱸᱜᱟ ᱠᱚ ᱴᱩᱴᱩᱡ ᱵᱟᱭ ᱜᱟᱱᱚᱜᱼᱟ᱾ ᱢᱩᱭᱩ ᱵᱚᱸᱜᱟ ᱠᱚ ᱴᱩᱴᱩᱡ ᱵᱟᱭ ᱜᱟᱱᱚᱜᱼᱟ᱾ ᱠᱟᱴᱟ ᱵᱚᱸᱜᱟ ᱠᱚ ᱜᱟᱱᱚᱜ, ᱠᱩᱪᱞᱟ ᱵᱚᱸᱜᱟ ᱠᱚ ᱜᱟᱱᱚᱜ, ᱢᱩᱭᱩ ᱵᱚᱸᱜᱟ ᱠᱚ ᱴᱩᱴᱩᱡ ᱵᱟᱭ ᱜᱟᱱᱚᱜᱼᱟ᱾ ᱟᱫᱚ ᱱᱤᱛᱚᱜ ᱥᱩᱱᱟ ᱜᱚᱢᱠᱮ ᱟᱨᱦᱚᱸ ᱠᱟᱹᱦᱱᱤ ᱞᱟᱹᱭᱟᱭ᱾